ᱥᱟᱱᱟᱢ ᱠᱚᱜᱮ ᱡᱚᱦᱟᱨ᱾ ᱛᱚ SWS ᱨᱮ ᱥᱟᱱᱟᱢ ᱠᱚᱣᱟᱜ ᱥᱟᱹᱜᱩᱱ ᱫᱟᱨᱟᱢ ᱛᱟᱦᱮᱸᱭᱮᱱᱟ᱾ ᱛᱚ ᱡᱚᱛᱚ ᱠᱷᱚᱱᱟᱜ ᱯᱩᱭᱞᱩ ᱨᱤᱧ ᱢᱮᱱᱟ, ᱡᱟᱦᱟᱸᱭ ᱵᱚᱭᱦᱟ ᱢᱤᱥᱤ ᱠᱚ 10 ᱡᱚᱱ ᱞᱤᱥᱴ ᱵᱷᱤᱛᱤᱨ ᱨᱮ ᱵᱟᱵᱚᱱ ᱦᱮᱡ ᱟᱠᱟᱱᱟ, ᱢᱟᱲᱟᱝ ᱨᱮᱦᱚᱧ ᱢᱮᱱ ᱟᱠᱟᱫ ᱜᱮᱭᱟ, ᱟᱹᱲᱤᱥ, ᱠᱟᱹᱦᱤᱥ, ᱵᱮᱡᱟᱨ, ᱨᱟᱹᱜᱤ, ᱵᱤᱪᱷᱚᱠ ᱟᱞᱚᱵᱚᱱ ᱫᱚᱦᱚᱭ ᱢᱟ᱾ ᱪᱮᱫᱟᱜ ᱥᱮ ᱱᱚᱣᱟ ᱮᱯᱤᱥᱳᱰ ᱪᱟᱵᱟ ᱛᱟᱭᱚᱢ ᱟᱨᱦᱚᱸ ᱫᱚᱥᱨᱟ ᱠᱟᱨᱛᱮ ᱥᱤᱡᱤᱱ 2 ᱮᱛᱚᱦᱚᱵ ᱨᱮᱱᱟᱜ ᱦᱚᱸ ᱩᱭᱦᱟᱹᱨ ᱫᱚᱦᱚ ᱟᱠᱟᱱᱟ᱾ ᱟᱫᱚ ᱛᱮᱦᱮᱧ ᱵᱟᱝ ᱨᱮᱦᱚᱸ ᱛᱟᱭᱚᱢ ᱛᱮ ᱨᱮᱦᱚᱸ ᱟᱯᱮ ᱫᱟᱣ ᱯᱮ ᱧᱟᱢ ᱫᱟᱲᱮᱭᱟᱜ ᱛᱟᱵᱚᱱᱟ᱾ ᱚᱱᱟ ᱩᱭᱦᱟᱹᱨ ᱠᱟᱛᱮ ᱡᱟᱛᱮ ᱱᱚᱣᱟ ᱡᱟᱦᱟᱸ ᱥᱳ ᱪᱟᱞᱟᱜ ᱠᱟᱱᱟ, ᱱᱚᱣᱟ ᱨᱮ ᱛᱤᱱᱟᱹᱜ ᱧᱮᱧᱮᱞᱤᱭᱟᱹᱣᱟᱜ ᱜᱚᱲᱚ ᱥᱚᱯᱚᱦᱚᱫ ᱧᱟᱢᱚᱜᱼᱟ ᱥᱮ ᱥᱟᱯᱳᱨᱴ ᱧᱟᱢᱚᱜᱼᱟ ᱥᱮ ᱯᱚᱡᱤᱴᱤᱵᱷ ᱢᱤᱫᱴᱟᱝ ᱦᱚᱨ ᱫᱤᱥᱟᱹ ᱧᱟᱢᱚᱜᱼᱟ, ᱛᱟᱦᱚᱞᱮ ᱠᱷᱟᱱ ᱚᱱᱠᱟ ᱜᱮ ᱛᱟᱭᱚᱢ ᱫᱟᱨᱟᱢ ᱦᱚᱸᱵᱚᱱ ᱪᱟᱹᱞᱩ ᱤᱫᱤ ᱫᱟᱲᱮᱭᱟᱜᱼᱟ᱾ ᱟᱨ ᱡᱩᱫᱤ ᱱᱚᱣᱟ ᱠᱚᱨᱮ ᱟᱹᱰᱤ ᱦᱚᱲ ᱜᱮ ᱟᱹᱲᱤᱥ ᱛᱮ ᱵᱮᱡᱟᱨ ᱛᱮ ᱱᱮᱜᱮᱴᱤᱵᱷ ᱵᱚᱱ ᱠᱚᱢᱮᱱᱴᱟ ᱟᱨ ᱵᱟᱝᱠᱷᱟᱱ ᱵᱟᱝ ᱠᱩᱥᱤ ᱞᱮᱠᱟ ᱵᱩᱡᱷᱟᱹᱜᱼᱟ, ᱛᱟᱦᱚᱞᱮ ᱠᱷᱟᱱ ᱫᱚ ᱱᱟᱦᱟᱜ ᱦᱚᱭᱛᱳ ᱱᱚᱣᱟ ᱯᱨᱳᱜᱨᱟᱢ ᱵᱟᱵᱚᱱ ᱞᱟᱦᱟ ᱤᱫᱤ ᱫᱟᱲᱮᱭᱟᱜᱼᱟ᱾ ᱛᱚ ᱚᱱᱟᱜᱮ ᱡᱚᱛᱚ ᱦᱚᱲᱤᱧ ᱱᱮᱦᱚᱨ ᱵᱚᱱᱟ, ᱡᱟᱦᱟᱸᱭ ᱠᱚᱱᱴᱮᱥᱴᱮᱱᱴ ᱠᱚᱯᱮ ᱛᱟᱦᱮᱸ ᱠᱟᱱᱟ, ᱟᱯᱮ ᱠᱟᱹᱴᱤᱡ ᱯᱮᱥᱮᱱᱥ ᱫᱚᱦᱚ ᱠᱟᱛᱮ, ᱫᱷᱳᱨᱡᱚ ᱫᱚᱦᱚ ᱠᱟᱛᱮ, ᱡᱟᱛᱮ ᱛᱟᱭᱚᱢ ᱫᱟᱨᱟᱢᱟᱜ ᱡᱚᱠᱷᱚᱱ ᱜᱮ ᱱᱟᱦᱟᱜ ᱟᱨᱦᱚᱸ ᱱᱚᱝᱠᱟᱱᱟᱜ ᱚᱰᱤᱥᱚᱱ ᱮᱛᱚᱦᱚᱵᱚᱜᱼᱟ, ᱛᱚ ᱩᱱ ᱥᱚᱢᱚᱭ ᱟᱯᱮ ᱡᱟᱛᱮ ᱫᱟᱣ ᱯᱮ ᱦᱟᱛᱟᱣᱟ ᱥᱮ ᱵᱮᱥ ᱧᱚᱜ ᱯᱮ ᱯᱟᱨᱯᱷᱚᱨᱢᱟ, ᱱᱚᱣᱟ ᱤᱧᱤᱧ ᱟᱥᱚᱜᱼᱟ᱾ ᱡᱩᱫᱤ ᱵᱚᱱ ᱢᱚᱱᱮᱭᱟ ᱱᱚᱣᱟ ᱵᱷᱟᱹᱜᱤ ᱠᱟᱹᱢᱤ ᱠᱟᱱᱟ ᱥᱮ ᱱᱟᱯᱟᱭ ᱠᱟᱹᱢᱤ ᱮᱛᱚᱦᱚᱵ ᱟᱠᱟᱱᱟ, ᱛᱟᱦᱚᱞᱮ ᱜᱚᱲᱚ ᱥᱚᱯᱚᱦᱚᱫ ᱮᱢ ᱤᱫᱤ ᱛᱟᱵᱚᱱ ᱯᱮ᱾ ᱱᱤᱭᱟᱹ ᱜᱮ ᱥᱟᱱᱟᱢ ᱧᱮᱧᱮᱞᱤᱭᱟᱹ ᱠᱚ ᱥᱮ ᱠᱚᱱᱴᱮᱥᱴᱮᱱᱴ ᱴᱷᱮᱱ ᱦᱚᱸ ᱱᱮᱦᱚᱨᱤᱧ ᱫᱚᱦᱚᱭᱟ᱾ ᱛᱚ ᱛᱮᱦᱮᱧᱟᱜ ᱮᱯᱤᱥᱳᱰ ᱨᱮ ᱡᱟᱦᱟᱸᱭᱟᱜ ᱯᱟᱨᱯᱷᱚᱨᱢᱮᱱᱥ ᱢᱮᱱᱟᱜᱼᱟ, ᱩᱱᱤ ᱫᱚ ᱦᱩᱭᱱᱟ ᱨᱟᱭᱢᱩᱱᱤ ᱵᱮᱥᱨᱟ᱾ ᱫᱮᱞᱟᱝ ᱛᱚᱵᱮ ᱵᱚᱱ ᱮᱛᱚᱦᱚᱵ ᱞᱮᱜᱮ᱾ ᱛᱚ ᱥᱟᱹᱜᱩᱱ ᱫᱟᱨᱟᱢ ᱵᱤᱴᱤ᱾ ᱡᱚᱦᱟᱨ ᱜᱮ ᱥᱟᱨ᱾ ᱡᱚᱦᱟᱨ ᱡᱚᱦᱟᱨ᱾ ᱪᱮᱫ ᱞᱮᱠᱟ ᱢᱮᱱᱟᱢᱟ ᱞᱟᱹᱭ ᱢᱮ? ᱵᱮᱥ ᱜᱮ ᱢᱤᱱᱟᱹᱧᱟ᱾ ᱛᱚ ᱮᱛᱚᱦᱚᱵ ᱢᱟᱲᱟᱝ ᱨᱮ ᱠᱟᱹᱴᱤᱡ ᱟᱢᱟᱜ ᱩᱯᱨᱩᱢ ᱦᱩᱰᱤᱧ ᱢᱟᱪᱷᱟᱛᱮ ᱠᱟᱹᱴᱤᱡ ᱮᱢ ᱜᱚᱫ ᱛᱟᱵᱚᱱ ᱢᱮ᱾ ᱟᱹᱞᱤᱧ ᱫᱚ ᱳᱰᱤᱥᱟ ᱠᱷᱚᱱ ᱞᱤᱧ ᱞᱟᱹᱭᱮᱜᱼᱟ, ᱠᱮᱣᱚᱱᱡᱷᱚᱨ ᱰᱤᱥᱴᱨᱤᱠᱴ᱾ ᱟᱪᱪᱷᱟ, ᱱᱟᱥᱮᱱᱟᱜ ᱪᱮᱫ ᱠᱚᱢ ᱪᱤᱠᱟᱹ ᱵᱟᱲᱟ ᱜᱮᱭᱟ ᱦᱩᱰᱤᱧ ᱢᱟᱪᱷᱟᱛᱮ? ᱟᱹᱞᱤᱧᱟᱜ ᱧᱩᱛᱩᱢ ᱫᱚ ᱨᱟᱭᱢᱚᱱᱤ ᱵᱮᱥᱨᱟ ᱟᱨ ᱞᱚ ᱛᱮᱞᱤᱧ ᱯᱟᱲᱦᱟᱜ ᱠᱟᱱᱟ᱾ ᱟᱪᱪᱷᱟ, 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 ᱟᱹᱰᱤ ᱟᱹᱰᱤ ᱵᱮᱥ᱾ ᱟᱫᱚ ᱤᱧ ᱠᱟᱹᱴᱤᱡ ᱵᱟᱰᱟᱭ ᱥᱟᱱᱟᱧ ᱠᱟᱱᱟ, ᱱᱚᱣᱟ ᱢᱟᱲᱟᱝ ᱨᱮ ᱡᱟᱦᱟᱱᱟᱜ ᱮᱞᱵᱟᱢ ᱠᱚᱨᱮᱢ ᱠᱟᱹᱢᱤ ᱠᱟᱜᱼᱟ ᱯᱟᱞᱮ? ᱵᱟᱝ ᱜᱮ ᱥᱟᱨ᱾ ᱟᱨ ᱢᱤᱫᱴᱟᱝ ᱡᱤᱱᱤᱥ ᱤᱧ ᱵᱟᱰᱟᱭ ᱥᱟᱱᱟᱧ ᱠᱟᱱᱟ, ᱟᱢ ᱱᱚᱣᱟ ᱢᱟᱲᱟᱝ ᱨᱮ ᱡᱟᱦᱟᱸᱭ ᱴᱤᱪᱟᱨ ᱠᱚ ᱴᱷᱮᱱ ᱢᱤᱭᱩᱡᱤᱠ ᱠᱞᱟᱥ ᱠᱚᱢ ᱠᱚᱨᱟᱣ ᱠᱟᱜᱼᱟ ᱥᱮ ᱚᱱᱠᱟᱱᱟᱜ ᱡᱟᱦᱟᱱᱟᱜ? ᱵᱟᱝ ᱜᱮ, ᱵᱟᱹᱞᱤᱧ ᱠᱟᱹᱢᱤ ᱟᱠᱟᱫᱼᱟ᱾ ᱡᱷᱚᱛᱚ ᱱᱤᱡᱮ ᱛᱮᱜᱮ, ᱚᱲᱟᱜ ᱠᱷᱚᱱᱟᱜ ᱜᱮ? ᱡᱷᱚᱛᱚ ᱱᱤᱡᱮ ᱛᱮᱜᱮ᱾ ᱟᱹᱰᱤ ᱱᱟᱯᱟᱭ, ᱟᱹᱰᱤ ᱵᱮᱥ, ᱟᱹᱰᱤ ᱟᱹᱰᱤ ᱵᱮᱥ᱾ ᱪᱮᱫᱟᱜ ᱥᱮ ᱨᱟᱦᱟ ᱨᱮᱱᱟᱜ ᱥᱟᱵ ᱨᱮᱱᱟᱜ ᱡᱟᱦᱟᱸ ᱫᱷᱟᱨᱟ, ᱚᱱᱟ ᱟᱹᱰᱤ ᱪᱮᱦᱨᱟ, ᱵᱮᱥᱤᱧ ᱵᱩᱡᱷᱟᱹᱣ ᱠᱮᱜᱼᱟ᱾ ᱛᱚ ᱴᱷᱤᱠ ᱜᱮᱭᱟ, ᱟᱫᱚ ᱱᱚᱣᱟ ᱠᱷᱟᱹᱛᱤᱨ ᱛᱮ ᱢᱟᱲᱟᱝ ᱨᱮᱦᱚᱸ ᱵᱷᱤᱰᱤᱭᱳ ᱨᱮᱦᱚᱸᱧ ᱞᱟᱹᱭ ᱞᱮᱜᱼᱟ ᱡᱮ ᱮᱴᱟᱜ ᱦᱚᱲᱟᱜ ᱥᱮᱨᱮᱧ ᱫᱚ ᱵᱟᱝᱟ, ᱡᱟᱦᱟᱸᱭ ᱮᱴᱟᱜ ᱯᱨᱚᱰᱟᱠᱥᱚᱱ ᱠᱚ ᱢᱮᱱᱟᱜ ᱠᱚᱣᱟ, ᱟᱹᱰᱤ ᱦᱚᱲ ᱜᱮ ᱦᱩᱭ ᱫᱟᱲᱮᱭᱟᱜᱼᱟ ᱡᱩᱫᱤ ᱩᱱᱠᱩᱣᱟᱜ ᱥᱮᱨᱮᱧ ᱥᱮᱨᱮᱧ ᱞᱮᱠᱷᱟᱱ ᱜᱮ ᱠᱚᱯᱤᱨᱟᱭᱤᱴ ᱥᱮ ᱵᱟᱝᱠᱷᱟᱱ ᱥᱴᱨᱟᱭᱤᱠ ᱠᱚ ᱮᱢ ᱵᱟᱹᱲᱤᱡ ᱫᱟᱲᱮᱭᱟᱜᱼᱟ᱾ ᱛᱚ ᱚᱱᱟ ᱪᱮᱫᱟᱜ ᱨᱤᱠᱥ ᱵᱚᱱ ᱦᱟᱛᱟᱣᱟ? ᱚᱱᱟ ᱠᱷᱟᱹᱛᱤᱨ ᱛᱮᱜᱤᱧ ᱢᱮᱱᱮᱫᱼᱟ, ᱱᱚᱜᱼᱚᱭ ᱤᱧᱟᱹᱜ ᱥᱮᱨᱮᱧ ᱵᱟᱝᱠᱷᱟᱱ ᱤᱧᱟᱹᱜ ᱵᱟᱝ ᱨᱮᱦᱚᱸ ᱤᱧ ᱥᱟᱶᱛᱮ ᱡᱟᱦᱟᱸᱭ ᱠᱟᱹᱢᱤ ᱠᱟᱜᱼᱟ ᱠᱚ ᱮᱴᱟᱜ ᱥᱤᱝᱜᱟᱨ ᱠᱚᱦᱚᱸ, ᱚᱱᱟ ᱥᱮᱨᱮᱧ ᱠᱚᱦᱚᱸᱢ ᱥᱮᱨᱮᱧ ᱫᱟᱲᱮᱭᱟᱜᱼᱟ᱾ ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ᱾ ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ᱾ ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ᱾ ᱩᱠᱩ ᱠᱟᱹᱞᱤᱧ ᱢᱮᱥᱮ ᱪᱟᱸᱫᱚ ᱨᱟᱦᱞᱟ ᱨᱤᱢᱤᱞ ᱨᱮ᱾ ᱩᱠᱩ ᱠᱟᱹᱞᱤᱧ ᱢᱮᱥᱮ ᱪᱟᱸᱫᱚ ᱨᱟᱦᱞᱟ ᱨᱤᱢᱤᱞ ᱨᱮ᱾ ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ᱾ ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ᱾ ᱩᱠᱩ ᱠᱟᱹᱞᱤᱧ ᱢᱮᱥᱮ ᱪᱟᱸᱫᱚ ᱨᱟᱦᱞᱟ ᱨᱤᱢᱤᱞ ᱨᱮ᱾ ᱩᱠᱩ ᱠᱟᱹᱞᱤᱧ ᱢᱮᱥᱮ ᱪᱟᱸᱫᱚ ᱨᱟᱦᱞᱟ ᱨᱤᱢᱤᱞ ᱨᱮ᱾ ᱟᱢᱟᱜ ᱠᱚᱭᱚᱜ ᱠᱚᱞᱮ ᱨᱮ, ᱟᱢᱟᱜ ᱡᱟᱸᱜᱟ ᱡᱟᱯᱟ ᱨᱮ, ᱟᱢᱟᱜ ᱠᱚᱭᱚᱜ ᱠᱚᱞᱮ ᱨᱮ, ᱟᱢᱟᱜ ᱡᱟᱸᱜᱟ ᱡᱟᱯᱟ ᱨᱮ᱾ ᱦᱚ, ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ᱾ ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ᱾ ᱩᱠᱩ ᱠᱟᱹᱞᱤᱧ ᱢᱮᱥᱮ ᱪᱟᱸᱫᱚ ᱨᱟᱦᱞᱟ ᱨᱤᱢᱤᱞ ᱨᱮ᱾ ᱩᱠᱩ ᱠᱟᱹᱞᱤᱧ ᱢᱮᱥᱮ ᱪᱟᱸᱫᱚ ᱨᱟᱦᱞᱟ ᱨᱤᱢᱤᱞ ᱨᱮ᱾ ᱥᱮᱨᱢᱟ ᱤᱯᱤᱞ ᱞᱮᱠᱟ ᱟᱢᱟᱜ ᱥᱟᱢᱟᱝ ᱨᱮ, ᱫᱷᱟᱹᱨᱛᱤ ᱫᱷᱩᱲᱤ ᱞᱮᱠᱟ ᱟᱢᱟᱜ ᱞᱟᱛᱟᱨ ᱨᱮ, ᱥᱤᱨᱡᱚᱱᱤᱭᱟᱹ ᱟᱢᱜᱮ ᱥᱟᱹᱠᱷᱤ ᱞᱮᱠᱟ, ᱥᱤᱨᱡᱚᱱᱤᱭᱟᱹ ᱟᱢᱜᱮ ᱥᱟᱹᱠᱷᱤ ᱞᱮᱠᱟ᱾ ᱩᱫᱩᱜ ᱟᱹᱞᱤᱧ ᱢᱮᱥᱮ ᱪᱟᱸᱫᱚ ᱱᱟᱯᱟᱭ ᱰᱟᱦᱟᱨ ᱜᱮ᱾ ᱩᱫᱩᱜ ᱟᱹᱞᱤᱧ ᱢᱮᱥᱮ ᱪᱟᱸᱫᱚ ᱱᱟᱯᱟᱭ ᱰᱟᱦᱟᱨ ᱜᱮ, ᱧᱟᱯᱟᱢ ᱠᱟᱹᱞᱤᱧ ᱢᱮᱥᱮ ᱪᱟᱸᱫᱚ ᱡᱚᱱᱚᱢ ᱡᱚᱱᱚᱢ ᱜᱮ, ᱧᱟᱯᱟᱢ ᱠᱟᱹᱞᱤᱧ ᱢᱮᱥᱮ ᱪᱟᱸᱫᱚ ᱡᱚᱱᱚᱢ ᱡᱚᱱᱚᱢ ᱜᱮ᱾ ᱟᱢ ᱠᱚᱲᱟᱢ ᱠᱚᱞᱮ ᱨᱮ, ᱟᱢ ᱡᱟᱸᱜᱟ ᱡᱟᱯᱟ ᱨᱮ, ᱟᱢ ᱠᱚᱲᱟᱢ ᱠᱚᱞᱮ ᱨᱮ, ᱟᱢ ᱡᱟᱸᱜᱟ ᱡᱟᱯᱟ ᱨᱮ, ᱳ, ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ, ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ, ᱩᱠᱩ ᱠᱟᱹᱞᱤᱧ ᱢᱮᱥᱮ ᱪᱟᱸᱫᱚ ᱨᱟᱦᱞᱟ ᱨᱤᱢᱤᱞ ᱨᱮ, ᱩᱠᱩ ᱠᱟᱹᱞᱤᱧ ᱢᱮᱥᱮ ᱪᱟᱸᱫᱚ ᱨᱟᱦᱞᱟ ᱨᱤᱢᱤᱞ ᱨᱮ, ᱩᱠᱩ ᱠᱟᱹᱞᱤᱧ ᱢᱮᱥᱮ ᱪᱟᱸᱫᱚ ᱨᱟᱦᱞᱟ ᱨᱤᱢᱤᱞ ᱨᱮ᱾ ᱟᱹᱰᱤ ᱱᱟᱯᱟᱭ, ᱟᱹᱰᱤ ᱵᱮᱥ᱾ ᱤᱧ ᱟᱨᱦᱚᱸ ᱢᱤᱫᱴᱟᱝ ᱠᱟᱛᱷᱟ ᱵᱟᱰᱟᱭ ᱥᱟᱱᱟᱧ ᱠᱟᱱᱟ᱾ ᱚᱲᱟᱜ ᱨᱮ ᱦᱟᱨᱢᱳᱱᱤᱭᱟᱢ ᱠᱚ ᱵᱟᱝᱠᱷᱟᱱ ᱠᱮᱥᱤᱭᱳ ᱠᱚ ᱡᱟᱦᱟᱱᱟᱜ ᱚᱱᱠᱟᱱᱟᱜ ᱢᱮᱱᱟᱜᱼᱟ? ᱵᱟᱝᱜᱮ ᱥᱟᱨ, ᱪᱮᱫ ᱦᱚᱸ ᱵᱟᱹᱪᱩᱜᱼᱟ᱾ ᱟᱪᱪᱷᱟ, ᱟᱪᱪᱷᱟ, ᱟᱪᱪᱷᱟ᱾ ᱡᱟᱦᱟᱸ ᱱᱤᱡᱮ ᱛᱮᱜᱮ ᱪᱟᱞᱟᱜ ᱠᱟᱱᱟ᱾ ᱦᱳᱭ, ᱟᱫᱚ ᱡᱮᱦᱮᱛᱩ ᱥᱮᱨᱮᱧ ᱵᱮᱥᱮᱢ ᱥᱮᱨᱮᱧ ᱜᱮᱭᱟ, ᱚᱲᱟᱜ ᱦᱚᱲ ᱦᱚᱸᱠᱚ ᱟᱸᱡᱚᱢ ᱵᱟᱲᱟᱭᱮᱫ ᱜᱮᱭᱟ᱾ ᱚᱲᱟᱜ ᱨᱮ ᱢᱤᱫᱴᱟᱝ ᱜᱟᱱ ᱡᱟᱦᱟᱱᱟᱜ ᱜᱮ, ᱢᱟᱱᱮ, ᱠᱮᱥᱤᱭᱳ ᱨᱮᱦᱚᱸ ᱵᱟᱝᱠᱷᱟᱱ ᱦᱟᱨᱢᱳᱱᱤᱭᱟᱢ ᱨᱮᱦᱚᱸ ᱛᱟᱦᱮᱸ ᱞᱮᱱᱠᱷᱟᱱ ᱟᱹᱰᱤ ᱮᱰᱵᱷᱟᱱᱴᱮᱡᱽ ᱧᱟᱢᱚᱜᱼᱟ᱾ ᱪᱮᱫᱟᱜ ᱥᱮ ᱚᱠᱟ ᱠᱟᱹᱴᱤᱡ ᱠᱟᱹᱴᱤᱡ ᱚᱵᱷᱟᱵᱽ ᱠᱚ ᱛᱟᱦᱮᱱᱟ, ᱚᱱᱟ ᱠᱚ ᱠᱞᱤᱭᱟᱨᱚᱜᱼᱟ᱾ ᱡᱮᱞᱮᱠᱟ ᱟᱢᱟᱜ ᱮᱢᱱᱤ ᱛᱮᱜᱮ ᱵᱷᱟᱹᱜᱤᱢ ᱜᱟᱱᱮᱜᱼᱟ, ᱡᱚᱠᱷᱚᱱ ᱜᱮ ᱦᱟᱨᱢᱳᱱᱤᱭᱟᱢ ᱮᱢ ᱧᱟᱢᱟ, ᱵᱟᱠᱷᱟᱱ ᱫᱚ ᱠᱮᱥᱤᱭᱳ ᱛᱟᱱᱟᱜ ᱮᱢ ᱧᱟᱢᱟ, ᱚᱱᱟᱨᱮ ᱡᱩᱫᱤ ᱥᱠᱮᱞᱮᱢ ᱯᱨᱮᱠᱴᱤᱥᱟ, ᱛᱟᱦᱚᱞᱮ ᱠᱷᱟᱱ ᱟᱨᱦᱚᱸ ᱥᱩᱨ ᱨᱮᱱᱟᱜ ᱯᱟᱠᱟᱲ ᱚᱠᱟ ᱠᱚ ᱢᱮᱛᱟᱜᱼᱟ, ᱚᱱᱟ ᱵᱮᱥ ᱦᱩᱭᱩᱜᱼᱟ᱾ ᱟᱨ ᱮᱱᱰᱤᱝ ᱱᱳᱴ ᱠᱚᱨᱮ ᱠᱟᱹᱴᱤᱡ ᱠᱟᱹᱴᱤᱡ ᱦᱟᱯ ᱱᱳᱴ ᱠᱚᱨᱮᱢ ᱟᱲᱟᱜᱮᱜᱼᱟ, ᱦᱮᱸ, ᱟᱫᱚ ᱚᱱᱟ ᱠᱚᱢᱯᱞᱤᱴ ᱯᱩᱨᱟᱹᱣ ᱫᱚᱨᱠᱟᱨ, ᱴᱷᱤᱠ ᱜᱮᱭᱟ? ᱤᱱᱟᱹᱠᱷᱟᱱ ᱟᱨᱦᱚᱸ ᱪᱮᱦᱨᱟ, ᱢᱚᱱᱮ ᱦᱩᱭᱩᱜ ᱠᱟᱱᱟ ᱪᱮᱦᱨᱟ ᱨᱮᱱᱟᱜ ᱛᱚ ᱢᱩᱪᱟᱹᱫ ᱵᱟᱹᱱᱩᱜᱼᱟ᱾ ᱛᱚ ᱚᱱᱟ ᱡᱤᱱᱤᱥ ᱜᱮ, ᱤᱱᱟᱹᱜᱮ, ᱵᱟᱹᱠᱤ ᱫᱚ ᱟᱢᱟᱜ ᱟᱹᱰᱤ ᱱᱟᱯᱟᱭ ᱯᱟᱨᱯᱷᱚᱨᱢ᱾ ᱚᱱᱮᱧ ᱞᱟᱹᱭ ᱠᱮᱫ, ᱦᱟᱨᱢᱳᱱᱤᱭᱟᱢ ᱠᱚ ᱛᱟᱦᱮᱸ ᱞᱮᱱᱠᱷᱟᱱ ᱫᱚ, ᱵᱟᱝᱠᱷᱟᱱ ᱠᱮᱥᱤᱭᱳ ᱠᱚ ᱛᱟᱦᱮᱸ ᱞᱮᱱᱠᱷᱟᱱ ᱫᱚ, ᱱᱚᱣᱟ ᱦᱟᱭ ᱱᱳᱴ ᱨᱮᱭᱟᱜ ᱚᱠᱟ ᱯᱨᱮᱠᱴᱤᱥ, ᱡᱚᱠᱷᱚᱱ ᱢᱟᱱᱮ ᱚᱱᱛᱚᱨᱟᱢ ᱜᱚᱦᱚᱲᱮᱜᱼᱟ ᱦᱟᱭ ᱱᱳᱴ ᱨᱮ, ᱪᱮᱛᱟᱱ ᱥᱮᱱ ᱡᱚᱠᱷᱚᱱ ᱪᱟᱞᱟᱜ ᱠᱟᱱᱟ, ᱱᱟᱥᱮ ᱟᱢ ᱟᱱᱠᱚᱢᱯᱷᱚᱨᱴᱮᱵᱚᱞ ᱮᱢ ᱯᱷᱤᱞᱮᱜᱼᱟ, ᱡᱮ ᱯᱟᱞᱮ ᱪᱮᱫ ᱞᱮᱠᱟᱜᱼᱟ, ᱟᱸᱡᱚᱢ ᱡᱚᱝ ᱵᱮᱥ ᱟᱸᱡᱚᱢᱚᱜ ᱠᱟᱱᱟ ᱥᱮ ᱵᱟᱝᱟ, ᱚᱠᱟ ᱢᱚᱱᱮᱨᱮ ᱚᱠᱟ ᱵᱚᱛᱚᱨ ᱵᱩᱡᱷᱟᱹᱜᱼᱟ, ᱚᱱᱟᱴᱟᱜ ᱥᱟᱦᱟᱜᱼᱟ᱾ ᱴᱷᱤᱠ ᱜᱮᱭᱟ, ᱚᱱᱟ ᱫᱚ ᱯᱨᱮᱠᱴᱤᱥ ᱛᱮᱜᱮ ᱚᱱᱟ ᱫᱚ ᱛᱮᱭᱟᱨᱚᱜᱼᱟ᱾ ᱚᱱᱛᱚᱨᱚ ᱨᱮ ᱠᱟᱹᱴᱤᱡ ᱟᱹᱞᱤᱧᱟᱜ ᱯᱨᱚᱵᱞᱮᱢ ᱢᱮᱱᱟᱜᱼᱟ, ᱠᱟᱹᱴᱤᱡ ᱢᱟᱱᱮ ᱨᱟᱦᱟ ᱠᱟᱹᱴᱤᱡ ᱫᱚᱥᱮ ᱧᱚᱜᱚᱜ ᱠᱟᱱᱟ᱾ ᱦᱳᱭ, ᱚᱱᱟᱜᱮ, ᱚᱱᱟ ᱠᱟᱛᱷᱟ ᱜᱤᱧ ᱜᱟᱞᱢᱟᱨᱟᱣᱮᱫᱼᱟ᱾ ᱡᱚᱠᱷᱚᱱ ᱜᱮ ᱦᱟᱭ ᱨᱮ ᱪᱟᱞᱟᱜ ᱠᱟᱱᱟ, ᱚᱱᱟ ᱫᱚ ᱦᱟᱭ ᱱᱳᱴ ᱨᱮ ᱪᱟᱞᱟᱜ ᱠᱟᱱᱟ᱾ ᱚᱱᱛᱮ ᱪᱟᱞᱟᱣ ᱞᱮᱱᱠᱷᱟᱱ ᱜᱮ ᱢᱚᱱᱮᱜ ᱠᱟᱱᱟ ᱡᱮ ᱯᱟᱞᱮ ᱟᱲᱟᱝ ᱪᱮᱫ ᱞᱮᱠᱟ ᱜᱚᱫᱚᱜᱼᱟ, ᱵᱮᱥ ᱟᱸᱡᱚᱢ ᱜᱚᱫᱚᱜᱼᱟ ᱥᱮ ᱵᱟᱝᱟ᱾ ᱚᱱᱟ ᱫᱚ ᱯᱨᱮᱠᱴᱤᱥ ᱡᱚᱠᱷᱚᱱ ᱠᱮᱥᱤᱭᱳ ᱥᱟᱞᱟᱜ ᱵᱟᱝᱠᱷᱟᱱ ᱫᱚ ᱦᱟᱨᱢᱳᱱᱤᱭᱟᱢ ᱥᱟᱞᱟᱜ ᱛᱟᱦᱮᱱᱟ, ᱚᱱᱟ ᱯᱨᱚᱵᱞᱮᱢ ᱫᱚ ᱥᱚᱞᱵᱷᱚᱜᱼᱟ᱾ ᱴᱷᱤᱠ ᱜᱮᱭᱟ? ᱛᱚ ᱴᱷᱤᱠ ᱜᱮᱭᱟ, ᱟᱢ ᱪᱮᱥᱴᱟ ᱨᱮ ᱛᱟᱦᱮᱱ ᱢᱮ᱾ ᱟᱨ ᱱᱚᱣᱟ ᱡᱟᱦᱟᱸ ᱵᱚᱱ ᱠᱚᱢᱯᱞᱤᱴᱮᱜᱼᱟ, ᱡᱷᱚᱛᱚ ᱦᱚᱲᱟᱜ ᱢᱤᱫ ᱫᱷᱟᱣ ᱦᱩᱭ ᱞᱮᱱ ᱜᱮ, ᱛᱟᱨᱯᱚᱨᱮ ᱡᱷᱚᱛᱚ ᱦᱚᱲ ᱞᱮᱠᱟᱛᱮ ᱛᱩᱞᱟᱹ ᱡᱚᱠᱷᱟ ᱠᱟᱛᱮ ᱦᱟᱱᱛᱮ ᱵᱚᱱ ᱨᱮᱡᱟᱞᱴᱟ᱾ ᱴᱷᱤᱠ ᱜᱮᱭᱟ? ᱛᱚᱵᱮ ᱡᱟᱦᱟᱱᱟᱜ ᱜᱮ ᱨᱮᱡᱟᱞᱴᱚᱜ, ᱪᱷᱩᱴᱟᱹᱣ ᱨᱮᱫᱚ ᱛᱟᱦᱮᱸ ᱦᱩᱭᱩᱜᱼᱟ᱾ ᱢᱟᱱᱮ ᱢᱤᱫ ᱫᱷᱟᱣ ᱨᱮᱫᱚ ᱥᱟᱠᱥᱮᱥ ᱫᱚ ᱵᱟᱝ ᱧᱟᱢᱚᱜᱼᱟ᱾ ᱴᱷᱤᱠ ᱜᱮᱭᱟ? ᱛᱤᱥ ᱦᱚᱸ ᱢᱚᱱᱮ ᱨᱟᱹᱯᱩᱫ ᱵᱟᱝ ᱟᱹᱜᱩ ᱫᱚᱨᱠᱟᱨ᱾ ᱴᱷᱤᱠ ᱜᱮᱭᱟ? ᱛᱚ ᱴᱷᱤᱠ ᱜᱮᱭᱟ, ᱟᱹᱰᱤ ᱱᱟᱯᱟᱭ᱾ ᱡᱚᱦᱟᱨ᱾ ᱥᱟᱱᱟᱢ ᱠᱚ ᱵᱮᱥ ᱛᱟᱦᱮᱱ ᱯᱮ, ᱚᱲᱟᱜ ᱦᱚᱲ ᱠᱚ ᱥᱟᱶᱛᱮ ᱥᱟᱱᱟᱢ ᱠᱚ ᱡᱚᱦᱟᱨ ᱜᱮ᱾